ᱦᱚᱭ ᱫᱟᱜ ᱠᱷᱟᱹᱛᱤᱨ ᱦᱩᱭᱮᱱᱟ ᱦᱟᱹᱱ, ᱟᱨ ᱚᱱᱟ ᱪᱤᱛᱟᱹᱨ ᱫᱚ ᱧᱮᱞᱮᱱᱟ ᱡᱷᱟᱲᱜᱨᱟᱢ ᱦᱚᱱᱚᱛ ᱨᱮᱭᱟᱜ ᱵᱷᱮᱜᱟᱨ ᱵᱷᱮᱜᱟᱨ ᱴᱷᱟᱶ ᱨᱮ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱪᱟᱹᱥᱤ ᱠᱚ ᱵᱟᱹᱫᱽ ᱵᱟᱹᱭᱦᱟᱹᱲ ᱨᱮ ᱟᱜᱷᱟᱲ ᱦᱩᱲᱩ ᱠᱚ ᱤᱨ ᱫᱟ, ᱟᱨ ᱚᱱᱟᱜᱮ ᱦᱩᱲᱩ ᱫᱟᱜ ᱨᱮ ᱞᱚᱦᱚᱫ ᱟᱠᱟᱱᱟ᱾ ᱪᱟᱹᱥᱤ ᱦᱚᱲ ᱪᱮᱫ ᱞᱮᱠᱟᱛᱮ ᱞᱳᱱ ᱠᱚ ᱥᱟᱫᱷᱟᱣᱟ, ᱚᱱᱟ ᱪᱤᱱᱛᱟᱹ ᱨᱮᱜᱮ ᱢᱮᱱᱟᱜ ᱟᱠᱟᱫ ᱠᱚᱣᱟ ᱱᱤᱛ᱾ ᱟᱜᱷᱟᱲ ᱪᱟᱸᱫᱚ ᱦᱚᱸ ᱟᱥᱟᱲ ᱥᱟᱱ ᱪᱟᱸᱫᱚ ᱞᱮᱠᱟ ᱫᱟᱜ ᱮ ᱡᱟᱹᱲᱤ ᱠᱮᱫ ᱛᱮ ᱵᱟᱹᱫᱽ ᱵᱟᱹᱭᱦᱟᱹᱲ ᱨᱮ ᱦᱩᱲᱩ ᱠᱚ ᱤᱨ ᱟᱠᱟᱫ ᱦᱚᱲ ᱫᱚ ᱡᱟᱹᱥᱛᱤ ᱠᱷᱚᱱ ᱡᱟᱹᱥᱛᱤ ᱦᱚᱨᱚᱵᱚᱨᱚ ᱨᱮᱠᱚ ᱯᱟᱲᱟᱣ ᱮᱱᱟ᱾ ᱱᱚᱣᱟ ᱠᱟᱛᱷᱟ ᱵᱟᱰᱟᱭᱚᱜ ᱠᱟᱱᱟ, ᱟᱥᱟᱲ ᱥᱟᱱ ᱪᱟᱸᱫᱚ ᱡᱟᱦᱟᱸ ᱞᱮᱠᱟ ᱫᱟᱜ ᱮ ᱡᱟᱹᱲᱤᱭᱟ, ᱚᱱᱠᱟ ᱜᱮ ᱵᱟᱝᱢᱟ ᱟᱜᱷᱟᱲ ᱪᱟᱸᱫᱚ ᱫᱟᱜ ᱮ ᱡᱟᱹᱲᱤ ᱠᱮᱫᱟ᱾ ᱚᱱᱟᱛᱮ ᱵᱟᱹᱫᱽ ᱵᱟᱹᱭᱦᱟᱹᱲ ᱨᱮ ᱡᱟᱦᱟᱸ ᱛᱤᱱᱟᱹᱜ ᱦᱩᱲᱩ ᱠᱚ ᱜᱮᱫ ᱵᱷᱤᱸᱫᱟᱹᱲ ᱟᱠᱟᱫ ᱛᱟᱦᱮᱸᱫ, ᱥᱟᱱᱟᱢ ᱦᱩᱲᱩ ᱜᱮ ᱡᱚᱵᱮ ᱪᱟᱵᱟ ᱟᱠᱟᱱᱟ᱾ ᱪᱤᱠᱟᱛᱮ ᱡᱮ ᱚᱱᱟ ᱵᱟᱹᱫᱽ ᱵᱟᱹᱭᱦᱟᱹᱲ ᱨᱮᱭᱟᱜ ᱦᱩᱲᱩ ᱱᱤᱛ ᱛᱚᱞ ᱠᱟᱛᱮᱫ ᱠᱚ ᱟᱹᱜᱩᱭᱟ, ᱚᱱᱟ ᱨᱮᱭᱟᱜ ᱪᱤᱱᱛᱟᱹ ᱨᱮ ᱪᱟᱹᱥᱤ ᱦᱚᱲ ᱠᱚ ᱢᱮᱱᱟᱜ ᱟᱠᱟᱫ ᱠᱚᱣᱟ᱾ ᱟᱹᱰᱤ ᱦᱚᱲ ᱜᱮ ᱵᱟᱝᱢᱟ ᱵᱮᱝᱠ ᱠᱷᱚᱱ ᱞᱳᱱ ᱦᱟᱛᱟᱣ ᱠᱟᱛᱮᱫ ᱟᱜᱷᱟᱲ ᱦᱩᱲᱩ ᱠᱚ ᱪᱟᱥ ᱞᱮᱫ ᱛᱟᱦᱮᱸᱫ, ᱢᱮᱱᱠᱷᱟᱱ ᱚᱱᱟ ᱟᱜᱷᱟᱲ ᱦᱩᱲᱩ ᱫᱚ ᱱᱟᱭ ᱱᱟᱯᱟᱭ ᱛᱮ ᱚᱲᱟᱜ ᱵᱟᱝ ᱠᱚ ᱟᱹᱜᱩ ᱫᱟᱲᱮᱭᱟᱫᱟ᱾ ᱟᱹᱰᱤ ᱜᱟᱱ ᱴᱚᱴᱷᱟ ᱨᱮᱜᱮ ᱥᱮ ᱱᱤᱭᱟᱹ ᱵᱷᱟᱨᱚᱛ ᱫᱤᱥᱚᱢ ᱨᱮᱭᱟᱜ ᱜᱚᱴᱟ ᱴᱟᱺᱰᱤ ᱜᱮ ᱟᱜᱷᱟᱲ ᱦᱩᱲᱩ ᱫᱚᱠᱚ ᱪᱟᱥ ᱜᱮᱭᱟ᱾ ᱡᱟᱦᱟᱸ ᱠᱚ ᱴᱷᱟᱶ ᱨᱮ ᱯᱩᱥᱟ ᱦᱩᱲᱩ ᱠᱚ ᱦᱩᱱᱟᱹᱝ ᱵᱟᱝ ᱠᱚ ᱪᱟᱥᱟ, ᱢᱮᱱᱠᱷᱟᱱ ᱟᱜᱷᱟᱲ ᱦᱩᱲᱩ ᱫᱚᱠᱚ ᱪᱟᱥ ᱛᱮᱦᱚᱸ ᱠᱚ ᱪᱟᱥᱮᱫ ᱜᱮᱭᱟ᱾ ᱟᱜᱷᱟᱲ ᱪᱟᱸᱫᱳ ᱨᱮᱭᱟᱜ ᱦᱩᱲᱩ ᱪᱟᱣᱞᱮ ᱡᱚᱜᱟᱣ ᱡᱚᱛᱚᱱ ᱫᱚᱦᱚ ᱠᱟᱛᱮᱫ ᱜᱮ ᱵᱟᱝᱢᱟ ᱥᱮᱨᱢᱟ ᱨᱮᱭᱟᱜ ᱡᱚᱢ ᱫᱚᱠᱚ ᱠᱩᱲᱟᱹᱣ ᱠᱟᱜ ᱠᱟᱱᱟ᱾ ᱢᱮᱱᱠᱷᱟᱱ ᱱᱤᱭᱟᱹ ᱥᱮᱨᱢᱟ ᱱᱩᱱᱟᱹᱜ ᱫᱟᱜ ᱮ ᱡᱟᱹᱲᱤ ᱠᱮᱫᱟ ᱡᱮ ᱟᱠᱚᱣᱟᱜ ᱟᱹᱰᱤ ᱜᱟᱱ ᱦᱩᱲᱩ ᱜᱮ ᱵᱟᱹᱲᱤᱡᱚᱜᱼᱟ᱾ ᱵᱟᱹᱫᱽ ᱵᱟᱹᱭᱦᱟᱹᱲ ᱨᱮ ᱢᱮᱱᱟᱜ ᱟᱠᱟᱫ ᱵᱤᱞᱤ ᱦᱩᱲᱩ ᱱᱤᱛ ᱫᱟᱜ ᱠᱷᱚᱱ ᱪᱤᱠᱟᱛᱮ ᱡᱮ ᱠᱚ ᱚᱣᱟᱨ ᱟᱹᱜᱩᱭᱟ ᱟᱨ ᱪᱤᱠᱟᱛᱮ ᱡᱮ ᱨᱚᱦᱚᱲ ᱠᱟᱛᱮ ᱚᱱᱟ ᱠᱚ ᱫᱚᱦᱚᱭᱟ, ᱚᱱᱟ ᱪᱤᱱᱛᱟᱹ ᱨᱮᱜᱮ ᱦᱚᱲ ᱫᱚ ᱢᱮᱱᱟᱜ ᱟᱠᱟᱫ ᱠᱚᱣᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱡᱷᱟᱲᱜᱨᱟᱢ ᱦᱚᱱᱚᱛ ᱡᱷᱟᱲᱜᱨᱟᱢ ᱴᱚᱴᱷᱟ ᱨᱮᱭᱟᱜ ᱵᱷᱮᱜᱟᱨ ᱵᱷᱮᱜᱟᱨ ᱴᱷᱟᱶ ᱨᱮ ᱫᱟᱜ ᱮ ᱡᱟᱹᱲᱤ ᱟᱠᱟᱫᱟ᱾ ᱚᱠᱟ ᱠᱚ ᱴᱚᱴᱷᱟ ᱡᱟᱹᱥᱛᱤ ᱰᱷᱟᱹᱵᱩᱝ ᱜᱮᱭᱟ, ᱚᱱᱟ ᱠᱚ ᱴᱚᱴᱷᱟ ᱨᱮᱫᱚ ᱜᱩᱱᱴᱷᱤ ᱛᱮ ᱫᱟᱜ ᱦᱚᱸ ᱢᱮᱱᱟᱜ ᱟᱠᱟᱫᱟ᱾ ᱚᱱᱟ ᱠᱚ ᱵᱟᱹᱫᱽ ᱵᱟᱹᱭᱦᱟᱹᱲ ᱨᱮᱭᱟᱜ ᱦᱩᱲᱩ ᱫᱚ ᱫᱟᱜ ᱛᱮ ᱜᱚᱴᱟ ᱟᱹᱛᱩ ᱵᱟᱲᱟᱭ ᱠᱟᱱᱟ᱾ ᱡᱚᱦᱟᱨ, ᱤᱧ ᱱᱤᱨᱚᱧᱡᱚᱱ ᱦᱟᱸᱥᱫᱟ, ᱜᱳᱯᱤᱵᱚᱞᱞᱚᱵᱷᱯᱩᱨ 1 ᱱᱚᱢᱵᱚᱨ ᱵᱞᱚᱠ, ᱵᱮᱞᱟᱠᱟᱴᱷᱤᱭᱟᱹ ᱢᱩᱞᱩᱠ᱾ ᱱᱚᱣᱟ ᱦᱚᱭ ᱡᱟᱹᱯᱩᱫ ᱟᱹᱰᱤ ᱠᱚᱲᱟ ᱜᱮ ᱦᱩᱭ ᱥᱟᱹᱛ ᱮᱱᱟ, ᱡᱟᱦᱟᱸ ᱢᱤᱜᱡᱟᱣ ᱢᱟᱦᱫᱮᱨ ᱠᱷᱚᱱ ᱦᱚᱞᱟ ᱫᱷᱟᱹᱵᱤᱡ ᱛᱮ᱾ ᱵᱟᱹᱭᱦᱟᱹᱲ ᱨᱮ ᱦᱩᱲᱩ ᱠᱚ ᱤᱨ ᱵᱷᱤᱸᱫᱟᱹᱲ ᱟᱠᱟᱫᱼᱟ ᱠᱚ, ᱡᱚᱵᱮ ᱟᱠᱟᱱᱟ᱾ ᱟᱨ ᱠᱤᱪᱷᱩ ᱫᱚ ᱵᱟᱝ ᱤᱨ ᱟᱠᱟᱱᱟ, ᱚᱱᱟ ᱠᱚᱫᱚ ᱦᱚᱭ ᱞᱩᱥᱩ ᱯᱩᱸᱰᱩ ᱟᱠᱟᱫᱟᱭ᱾ ᱥᱟᱶ ᱥᱟᱶᱛᱮ ᱱᱚᱣᱟ ᱮᱞᱟᱠᱟ ᱨᱮ ᱥᱚᱵᱽᱡᱤ, ᱟᱹᱞᱩ ᱪᱟᱥ ᱠᱚ ᱡᱟᱦᱟᱸ ᱦᱩᱭ ᱞᱮᱱᱟ, ᱚᱱᱟ ᱠᱚᱦᱚᱸ ᱫᱚᱢᱮ ᱜᱮ ᱠᱷᱚᱛᱤ ᱟᱠᱟᱱᱟ᱾ ᱟᱨ ᱱᱤᱛᱚᱜ ᱡᱟᱦᱟᱸ ᱞᱮᱠᱟ ᱚᱵᱚᱥᱛᱟ ᱵᱟᱹᱫᱽ ᱵᱟᱹᱭᱦᱟᱹᱲ ᱨᱮ ᱧᱮᱞᱚᱜ ᱠᱟᱱᱟ, ᱱᱚᱣᱟ ᱫᱟᱜ ᱛᱮ ᱯᱟᱭᱨᱟᱜ ᱠᱟᱱᱟ᱾ ᱱᱚᱣᱟ ᱨᱟᱠᱟᱵ ᱛᱮ ᱟᱨᱦᱚᱸ ᱥᱚᱢᱚᱭ ᱞᱟᱜᱟᱜᱼᱟ, ᱤᱱᱟᱹ ᱚᱠᱛᱚ ᱨᱮᱜᱮ ᱟᱨᱦᱚᱸ ᱠᱷᱚᱛᱤᱜᱼᱟ, ᱱᱚᱣᱟ ᱚᱵᱚᱥᱛᱟ ᱧᱮᱞᱚᱜ ᱠᱟᱱᱟ᱾ ᱛᱚᱵᱮ ᱱᱚᱣᱟ ᱡᱟᱦᱟᱸ ᱠᱷᱚᱛᱤ ᱠᱟᱱᱟ, ᱱᱚᱣᱟ ᱠᱷᱚᱛᱤᱴᱟᱜ ᱡᱩᱫᱤ ᱥᱚᱨᱠᱟᱨ ᱯᱟᱦᱴᱟ ᱠᱷᱚᱱ ᱜᱚᱲᱚ ᱡᱩᱫᱤ ᱧᱟᱢ ᱠᱚᱜᱼᱟ, ᱱᱚᱣᱟ ᱡᱟᱦᱟᱸ ᱱᱤᱢᱱᱚ ᱪᱟᱯ ᱡᱮᱨ ᱛᱮ ᱤᱥᱤᱱ ᱟᱠᱟᱱ ᱵᱤᱞᱤ ᱦᱩᱲᱩ ᱟᱸᱜᱷᱟᱲ ᱵᱚᱸᱜᱟ ᱨᱮ, ᱚᱱᱟ ᱥᱚᱨᱠᱟᱨ ᱯᱟᱦᱴᱟ ᱠᱷᱚᱱ ᱜᱚᱲᱚ ᱧᱟᱢ ᱞᱮᱱᱠᱷᱟᱱ ᱠᱷᱩᱵ ᱵᱷᱟᱹᱜᱤ ᱠᱚᱜᱼᱟ᱾ ᱦᱟᱯᱮᱱ ᱫᱤᱱ ᱨᱮ ᱪᱟᱹᱥᱤ ᱠᱚᱦᱚᱸ ᱠᱟᱹᱴᱤᱡ ᱠᱚ ᱞᱟᱵᱷᱚᱵᱟᱱ ᱧᱚᱜ ᱠᱚᱜᱼᱟ᱾ ᱱᱚᱣᱟ ᱠᱷᱚᱛᱤ ᱡᱟᱦᱟᱸ ᱦᱩᱭ ᱠᱟᱱᱟ, ᱱᱚᱣᱟ ᱢᱟ ᱵᱟᱝ ᱧᱟᱢᱚᱜ ᱜᱮᱭᱟ, ᱥᱟᱶ ᱥᱟᱶᱛᱮ ᱥᱚᱨᱠᱟᱨᱟᱜ ᱜᱚᱲᱚ ᱢᱤᱫᱴᱟᱝ ᱛᱟᱦᱮᱱ ᱞᱟᱹᱠᱛᱤᱭᱟ, ᱚᱱᱟ ᱢᱚᱱᱛᱮ ᱢᱚᱱᱮ ᱦᱩᱭᱩᱜ ᱠᱟᱱᱟ᱾ ᱦᱚᱲ ᱠᱚᱣᱟᱜ ᱠᱟᱛᱷᱟ ᱨᱮ ᱱᱚᱣᱟ ᱜᱮ ᱵᱟᱰᱟᱭᱚᱜ ᱠᱟᱱᱟ, ᱵᱟᱹᱫᱽ ᱵᱟᱹᱭᱦᱟᱹᱲ ᱨᱮ ᱡᱟᱦᱟᱸ ᱦᱩᱲᱩ ᱢᱮᱱᱟᱜ ᱟᱠᱟᱫ, ᱚᱱᱟ ᱠᱚ ᱧᱮᱞ ᱠᱟᱛᱮ ᱦᱚᱲ ᱫᱚ ᱟᱹᱰᱤ ᱛᱮᱫ ᱜᱮ ᱪᱤᱱᱛᱟᱹ ᱵᱷᱟᱵᱽᱱᱟ ᱨᱮᱠᱚ ᱯᱟᱲᱟᱣ ᱟᱠᱟᱱᱟ᱾ ᱱᱤᱭᱟᱹ ᱠᱟᱹᱢᱤ ᱥᱟᱹᱨᱫᱤ ᱚᱠᱛᱚ ᱨᱮᱜᱮ ᱱᱚᱝᱠᱟ ᱫᱟᱜ ᱮ ᱡᱟᱹᱲᱤ ᱠᱮᱫᱟ, ᱥᱮ ᱟᱜᱷᱟᱲ ᱪᱟᱸᱫᱚ ᱱᱚᱝᱠᱟ ᱫᱟᱜ ᱮ ᱡᱟᱹᱲᱤ ᱠᱮᱫᱟ, ᱚᱱᱟ ᱫᱟᱜ ᱠᱷᱟᱹᱛᱤᱨ ᱛᱮ ᱱᱤᱛ ᱥᱟᱱᱟᱢ ᱦᱚᱲ ᱚᱲᱟᱜ ᱨᱮᱠᱚ ᱫᱩᱲᱩᱵ ᱟᱠᱟᱱᱟ᱾ ᱢᱮᱱᱠᱷᱟᱱ ᱵᱟᱹᱫᱽ ᱵᱟᱹᱭᱦᱟᱹᱲ ᱨᱮ ᱡᱟᱦᱟᱸ ᱦᱟᱞ ᱦᱟᱞ ᱠᱟᱹᱢᱤ ᱪᱟᱞᱟᱜ ᱠᱟᱱ ᱛᱟᱦᱮᱸᱫ, ᱚᱱᱟ ᱠᱟᱹᱢᱤ ᱨᱮᱦᱚᱸ ᱵᱟᱝ ᱠᱚ ᱡᱚᱯᱲᱟᱣ ᱫᱟᱲᱮᱭᱟᱜ ᱠᱟᱱᱟ᱾ ᱡᱟᱦᱟᱸ ᱚᱠᱛᱚ ᱦᱩᱲᱩ ᱠᱚ ᱨᱚᱦᱚᱭᱮᱫ ᱠᱟᱱ ᱛᱟᱦᱮᱸᱫ, ᱩᱱ ᱚᱠᱛᱚ ᱫᱚ ᱵᱟᱝᱢᱟ ᱱᱚᱝᱠᱟ ᱵᱟᱝ ᱮ ᱫᱟᱜ ᱡᱟᱹᱲᱤ ᱞᱮᱫᱟ, ᱢᱮᱱᱠᱷᱟᱱ ᱱᱤᱛᱚᱜ ᱦᱩᱲᱩ ᱠᱚ ᱜᱮᱫ ᱮᱫ ᱠᱟᱱᱟ, ᱱᱤᱭᱟᱹ ᱚᱠᱛᱚ ᱨᱮ ᱫᱟᱜ ᱮ ᱡᱟᱹᱲᱤ ᱠᱮᱫ ᱛᱮ ᱦᱚᱲᱟᱜ ᱫᱚ ᱟᱹᱰᱤ ᱛᱮᱫ ᱜᱮ ᱯᱷᱟᱹᱱᱫᱚ ᱦᱩᱭ ᱟᱠᱟᱱᱟ᱾ ᱵᱟᱹᱫᱽ ᱵᱟᱹᱭᱦᱟᱹᱲ ᱨᱮᱭᱟᱜ ᱦᱩᱲᱩ ᱢᱟ ᱛᱩᱯᱩ ᱟᱠᱟᱱ ᱜᱮ, ᱚᱱᱟ ᱥᱟᱶ ᱥᱟᱶᱛᱮ ᱵᱟᱹᱫᱽ ᱵᱟᱹᱭᱦᱟᱹᱲ ᱠᱚᱨᱮ ᱡᱟᱦᱟᱸ ᱟᱹᱞᱩ ᱠᱚᱠᱚ ᱪᱟᱥ ᱞᱮᱫ ᱛᱟᱦᱮᱸᱫ ᱥᱮ ᱟᱲᱟᱜ ᱥᱟᱠᱟᱢ ᱠᱚᱠᱚ ᱪᱟᱥ ᱞᱮᱫ ᱛᱟᱦᱮᱸᱫ, ᱚᱱᱟ ᱦᱚᱸ ᱵᱟᱝᱢᱟ ᱵᱟᱹᱲᱤᱡ ᱟᱠᱟᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾